ᱚᱠᱟᱭᱮᱱᱟᱢ ᱵᱤᱴᱤ ᱟᱡ ᱜᱚ? ᱢᱮᱱᱟᱜ ᱢᱮᱭᱟ ᱥᱮ ᱵᱟᱝ? ᱠᱟᱹᱢᱤ ᱠᱷᱚᱡ ᱱᱚᱜᱼᱚᱭ ᱤᱧ ᱦᱮᱡ ᱮᱱᱟ᱾ ᱚ, ᱦᱮᱡ ᱮᱱᱟᱢ? ᱦᱮᱡ ᱮᱱᱟᱹᱧ᱾ ᱦᱮᱡ ᱱᱟᱞᱮ ᱱᱚᱣᱟ ᱥᱮᱛᱟᱜ ᱚᱱᱟ ᱴᱨᱮᱱ ᱛᱮᱞᱮ ᱦᱮᱡ ᱮᱱᱟ᱾ ᱛᱚᱵᱮ ᱪᱮᱫ ᱞᱮᱠᱟ ᱚᱲᱟᱜ ᱠᱚ ᱥᱮᱫ ᱫᱚ ᱢᱚᱡᱽ ᱜᱮᱯᱮ ᱛᱟᱦᱮᱸ ᱵᱟᱲᱟᱭᱮᱱ ᱛᱟᱵᱚᱱᱟ? ᱦᱮᱸ, ᱢᱚᱡᱽ ᱜᱮᱞᱮ ᱛᱟᱦᱮᱸᱭᱮᱱᱟ ᱟᱞᱮ ᱫᱚ᱾ ᱚᱱᱛᱮ ᱟᱯᱮ ᱜᱮ? ᱦᱮᱸ, ᱚᱱᱛᱮ ᱠᱟᱹᱢᱤ ᱥᱮᱫ ᱨᱮᱦᱚᱸ ᱢᱚᱡᱽ ᱫᱚ ᱢᱚᱡᱽ ᱜᱮ, ᱟᱫᱚ ᱮᱠᱮᱱ ᱵᱟᱵᱟ ᱦᱚᱲ ᱞᱮ ᱠᱟᱹᱢᱤ ᱠᱟᱱᱟ ᱛᱚ᱾ ᱦᱮᱸ, ᱦᱮᱸ᱾ ᱨᱟᱹᱥᱠᱟᱹ ᱫᱚ ᱨᱟᱹᱥᱠᱟᱹ ᱜᱮ, ᱠᱟᱹᱢᱤ ᱡᱚᱠᱷᱚᱡ ᱫᱚ ᱠᱟᱹᱢᱤ᱾ ᱦᱮᱸ᱾ ᱟᱨ ᱪᱮᱫ ᱨᱚᱲᱟᱢ ᱞᱟᱸᱫᱟᱭᱟᱢ, ᱥᱟᱸᱜᱮ ᱦᱚᱲᱟᱜ ᱠᱟᱹᱢᱤ ᱛᱚ᱾ ᱟᱫᱚ ᱢᱚᱡᱽ ᱜᱮᱯᱮ ᱠᱟᱹᱢᱤ ᱵᱟᱲᱟ ᱠᱮᱫᱟ? ᱢᱚᱡᱽ ᱫᱚ ᱢᱚᱡᱽ ᱜᱮ᱾ ᱦᱮᱸ᱾ ᱚᱱᱟ ᱫᱟᱹᱭᱛᱟᱹ ᱫᱚ ᱚᱸᱰᱮ ᱜᱤᱧ ᱵᱟᱹᱜᱤ ᱦᱚᱴᱚ ᱠᱟᱫᱟ, ᱟᱨ ᱱᱚᱣᱟ ᱰᱟᱸᱰᱚᱢ ᱛᱤᱧ ᱟᱹᱜᱩ ᱠᱮᱫᱟ, ᱛᱷᱚᱲᱟ ᱜᱟᱱ ᱱᱚᱣᱟ ᱵᱩᱥᱤᱫ ᱛᱩᱫ ᱧᱚᱜ ᱠᱟᱱᱟ᱾ ᱟᱫᱚ ᱢᱚᱡᱽ ᱜᱮᱞᱮ ᱠᱟᱹᱢᱤ ᱟᱹᱜᱩ ᱠᱮᱫᱟ᱾ ᱟᱫᱚ ᱯᱚᱭᱥᱟᱧ ᱟᱹᱜᱩ ᱟᱠᱟᱫ ᱜᱮᱭᱟ᱾ ᱛᱤᱱᱟᱹᱜ ᱜᱟᱱᱮᱢ ᱟᱹᱜᱩ ᱟᱠᱟᱫᱟ? ᱴᱨᱮᱱ ᱨᱮ ᱟᱹᱰᱤ ᱵᱷᱤᱲ᱾ ᱴᱨᱮᱱ ᱨᱮ? ᱛᱚᱵᱮ? ᱦᱮᱸ ᱛᱮ᱾ ᱴᱨᱮᱱ ᱨᱮ ᱟᱹᱰᱤ ᱵᱷᱤᱲ, ᱚᱠᱟᱨᱮ ᱯᱚᱭᱥᱟᱢ ᱫᱚᱦᱚᱭᱟ? ᱱᱚᱣᱟ ᱯᱩᱛᱷᱤ ᱠᱚᱨᱮᱢ ᱫᱚᱦᱚᱭ ᱠᱷᱟᱱ ᱢᱟ, ᱥᱮ ᱡᱷᱚᱞᱟ ᱠᱚᱨᱮᱢ ᱫᱚᱦᱚᱭ ᱠᱷᱟᱱ ᱡᱟᱦᱟᱸᱭ ᱠᱚ ᱤᱫᱤ ᱞᱮᱠᱷᱟᱱ, ᱚᱱᱟᱛᱮᱧ ᱤᱭᱟᱹ, ᱟᱨ ᱚᱱᱟᱛᱮ ᱱᱚᱣᱟ ᱞᱩᱝᱜᱤ ᱛᱤᱧ ᱵᱟᱸᱫᱮ ᱠᱟᱱᱟ᱾ ᱱᱤᱝᱠᱟᱱ ᱦᱚᱲ ᱱᱚᱝᱠᱟᱢ ᱛᱟᱦᱮᱱ ᱠᱷᱟᱡ ᱠᱩᱢᱵᱽᱲᱩ ᱦᱚᱸ ᱵᱟᱠᱚ ᱟᱹᱪᱩᱨᱚᱜᱼᱟ᱾ ᱵᱟᱠᱷᱟᱡ ᱫᱚ᱾ ᱟᱨ ᱢᱚᱡᱽ ᱜᱮ ᱥᱩᱴ ᱵᱩᱴᱮᱢ ᱛᱟᱦᱮᱱ ᱠᱷᱟᱡ ᱠᱩᱢᱵᱽᱲᱩ ᱠᱚ ᱟᱹᱪᱩᱨᱚᱜᱼᱟ᱾ ᱠᱩᱢᱵᱽᱲᱩ ᱵᱚᱛᱚᱨ ᱛᱮ ᱱᱚᱜᱼᱚ ᱱᱚᱸᱰᱮ ᱯᱚᱭᱥᱟ ᱛᱤᱧ ᱫᱚᱦᱚ ᱟᱠᱟᱫ᱾ ᱦᱮᱸ, ᱦᱮᱸ᱾ ᱟᱫᱚ ᱟᱭᱢᱟ ᱫᱚ ᱵᱟᱝ, ᱱᱤᱭᱟᱹ ᱫᱚᱢ ᱫᱚ 6000 ᱜᱤᱧ ᱟᱹᱜᱩ ᱟᱠᱟᱫᱟ᱾ 6000 ᱜᱮ? ᱦᱮᱸ᱾ ᱟᱨ ᱮᱱᱛᱮ ᱚᱱᱟ ᱡᱚᱢ ᱨᱮᱭᱟᱜ ᱦᱚᱸᱠᱚ ᱠᱟᱴᱟᱣ ᱠᱮᱫ ᱛᱟᱞᱮᱭᱟ ᱛᱚ᱾ ᱦᱮᱸ, ᱮᱱᱛᱮ᱾ ᱡᱚᱢ ᱨᱮᱭᱟᱜ ᱠᱟᱴᱟᱣ, ᱜᱟᱹᱰᱤ ᱵᱷᱟᱲᱟ ᱠᱷᱚᱡ ᱱᱚᱜᱼᱚᱭ ᱱᱩᱱᱟᱹᱜ 6000 ᱫᱚᱧ ᱥᱟᱨᱮᱡ ᱟᱹᱜᱩ ᱠᱮᱫᱟ᱾ ᱦᱮᱸ, ᱦᱮᱸ᱾ ᱟᱫᱚ ᱤᱧ ᱴᱷᱮᱡ ᱫᱚ ᱵᱟᱹᱧ ᱫᱚᱦᱚᱭᱟ, ᱟᱫᱚ ᱯᱚᱭᱥᱟ ᱫᱚ ᱟᱢᱜᱮ ᱫᱚᱦᱚ ᱠᱟᱛᱟᱞᱟᱝ ᱢᱮ᱾ ᱫᱮᱱ ᱛᱚᱵᱮ᱾ ᱟᱫᱚ ᱤᱧ ᱜᱤᱧ ᱫᱚᱦᱚ ᱠᱟᱜᱼᱟ᱾ ᱟᱢᱜᱮ ᱫᱚᱦᱚ ᱠᱟᱜ ᱢᱮ᱾ ᱦᱮᱸ᱾ ᱟᱫᱚ ᱟᱸᱡᱚᱢ ᱫᱟᱢ ᱵᱤᱴᱤ ᱟᱡ ᱜᱚᱜᱚ? ᱦᱮᱸ᱾ ᱯᱟᱭᱥᱟ ᱡᱤᱱᱤᱥ ᱫᱚ ᱵᱟᱝ ᱛᱟᱦᱮᱸ ᱛᱤᱧᱟᱹ᱾ ᱵᱟᱠᱷᱟᱡ ᱫᱚ᱾ ᱥᱮ ᱵᱟᱝ? ᱦᱮᱸ, ᱦᱮᱸ᱾ ᱟᱫᱚ ᱡᱟᱦᱟᱱᱟᱜ ᱵᱟᱝ ᱡᱟᱦᱟᱱᱟᱜ ᱞᱟᱝ ᱠᱤᱨᱤᱧ ᱠᱟᱜ ᱠᱷᱟᱡ, ᱛᱚᱵᱮ ᱚᱱᱟ ᱫᱚ ᱛᱟᱦᱮᱸᱭᱮᱱᱟ᱾ ᱥᱮ ᱵᱟᱝ? ᱠᱤᱨᱤᱧ ᱜᱮ ᱵᱟᱠᱷᱟᱡ ᱫᱚ᱾ ᱦᱮᱸ, ᱚᱱᱟᱜᱤᱧ ᱢᱮᱱᱮᱫ ᱠᱟᱱᱟ ᱤᱧ ᱦᱚᱸ᱾ ᱯᱚᱭᱥᱟ ᱛᱮᱫᱚ ᱵᱟᱝ ᱛᱟᱦᱮᱱᱟ᱾ ᱟᱨ ᱪᱮᱫ ᱮᱢ ᱢᱮᱱᱟ? ᱠᱤᱨᱤᱧ ᱫᱚᱦᱚ ᱠᱟᱜᱼᱟ᱾ ᱟᱸᱡᱚᱢ ᱫᱟᱢ? ᱩᱱᱟᱹᱜ ᱫᱤᱱ ᱯᱟᱭᱥᱟᱧ ᱠᱟᱹᱢᱤ ᱟᱹᱜᱩᱭᱮᱫ ᱠᱟᱱ ᱛᱟᱦᱮᱱᱟ᱾ ᱪᱤᱞᱤ ᱠᱚ ᱠᱳᱢᱯᱟᱱᱤ ᱪᱚᱠᱚ ᱦᱮᱡ ᱮᱱᱟ, ᱮᱡᱮᱱᱴ ᱠᱚ ᱦᱤᱡᱩᱜ ᱠᱟᱱ ᱛᱟᱦᱮᱸ ᱠᱟᱱᱟ, ᱥᱟᱱᱟᱢ ᱯᱟᱭᱥᱟ ᱚᱸᱰᱮ ᱜᱮ ᱮᱢᱟᱣᱟᱫ ᱠᱚᱣᱟ ᱞᱟᱝ, ᱡᱚᱛᱚ ᱪᱟᱵᱟᱭᱮᱱᱟ᱾ ᱪᱟᱵᱟᱭᱮᱱᱟ, ᱦᱮᱸ? ᱱᱤᱛᱚᱜ ᱫᱚ ᱦᱟᱱᱟ ᱱᱚᱣᱟ ᱵᱮᱜᱽ ᱨᱮ ᱵᱟᱞᱟᱝ ᱫᱚᱦᱚᱭᱟ ᱯᱚᱭᱥᱟ᱾ ᱵᱟᱝᱟ᱾ ᱟᱹᱠᱤᱞ ᱮᱱᱟᱹᱧ᱾ ᱦᱮᱸ, ᱦᱮᱸ᱾ ᱢᱮᱱ ᱟᱠᱚ, ᱠᱟᱬᱟ ᱦᱚᱲ ᱫᱚ ᱢᱤᱫ ᱫᱚᱢ ᱜᱮ ᱴᱷᱮᱸᱜᱟᱭ ᱟᱫ᱾ ᱥᱮ ᱵᱟᱝ? ᱦᱮᱸ, ᱦᱮᱸ᱾ ᱛᱟᱭᱚᱢ ᱛᱮ ᱩᱱᱤ ᱟᱫ ᱵᱷᱤᱲᱠᱟᱹᱣ ᱞᱮᱱᱠᱷᱟᱱ ᱟᱡ ᱴᱷᱮᱡ ᱜᱮ ᱴᱷᱮᱸᱜᱟ ᱫᱚᱭ ᱫᱚᱦᱚ ᱠᱟᱜᱼᱟ᱾ ᱪᱮᱫᱟᱜ ᱮᱱᱛᱮ ᱚᱠᱟᱨᱮ ᱛᱟᱭᱚᱢ ᱛᱮᱭ ᱧᱟᱢᱟ? ᱟᱫᱚ ᱚᱱᱠᱟ ᱜᱮ ᱟᱭᱢᱟ ᱮᱡᱮᱱᱴ ᱠᱚ ᱦᱮᱡ ᱞᱮᱱᱟ, ᱪᱮᱫ ᱠᱚ ᱟᱭᱢᱟ ᱠᱳᱢᱯᱟᱱᱤ ᱠᱚ ᱦᱮᱡ ᱞᱮᱱᱟ, ᱢᱮᱱ ᱫᱟᱠᱚ ᱯᱚᱭᱥᱟ ᱡᱚᱢᱟᱭ ᱯᱮ, ᱱᱚᱝᱠᱟ ᱰᱷᱮᱨᱚᱜᱼᱟ, ᱪᱤᱠᱟᱹᱜᱼᱟ, ᱡᱚᱛᱚ ᱯᱚᱭᱥᱟ ᱡᱚᱢᱟ ᱟᱫ ᱪᱟᱵᱟᱭᱮᱱᱟ, ᱥᱮ ᱵᱟᱝ? ᱵᱟᱠᱷᱟᱡ ᱫᱚ᱾ ᱱᱤᱛ ᱫᱚ ᱟᱫᱚ ᱚᱱᱠᱟᱱᱟᱜ ᱨᱮ ᱵᱟᱞᱟᱝ ᱡᱚᱢᱟᱭᱟ᱾ ᱵᱟᱞᱟᱝ ᱡᱚᱢᱟᱭᱟ ᱚᱱᱠᱟᱱᱟᱜ ᱨᱮᱫᱚ᱾ ᱵᱟᱞᱟᱝ ᱡᱚᱢᱟᱭᱟ᱾ ᱡᱟᱦᱟᱱᱟᱜ ᱞᱟᱝ ᱠᱤᱨᱤᱧ ᱫᱚᱦᱚ ᱠᱟᱜᱼᱟ᱾ ᱦᱮᱸ᱾ ᱦᱮᱸ᱾ ᱠᱤᱨᱤᱧ ᱫᱚᱦᱚ ᱠᱟᱜᱼᱟ ᱞᱟᱝ᱾ ᱱᱚᱣᱟ ᱛᱮᱫᱚ ᱤᱧ ᱢᱮᱱᱫᱟ᱾ ᱦᱮᱸ᱾ ᱱᱚᱣᱟ ᱛᱮᱫᱚ ᱱᱤᱛᱚᱜ ᱫᱚ ᱜᱟᱹᱭᱤᱧ ᱠᱤᱨᱤᱧ ᱫᱚᱦᱚ ᱠᱟᱭᱟ ᱞᱟᱝ᱾ ᱜᱟᱹᱭ? ᱦᱮᱸ᱾ ᱚ, ᱜᱟᱹᱭ, ᱜᱟᱹᱭ᱾ ᱦᱮᱸ᱾ ᱴᱷᱤᱠ᱾ ᱜᱟᱹᱭ ᱞᱟᱝ ᱠᱤᱨᱤᱧ ᱫᱚᱦᱚ ᱠᱟᱭᱟ᱾ ᱠᱷᱟᱡ ᱫᱚ᱾ ᱟᱫᱚ ᱚᱱᱟ ᱫᱚ ᱩᱱᱤ ᱫᱚ ᱛᱟᱦᱮᱱᱟ᱾ ᱛᱟᱦᱮᱱᱟᱭ, ᱯᱚᱭᱥᱟ ᱡᱤᱱᱤᱥ, ᱦᱮᱸ, ᱯᱚᱭᱥᱟ ᱡᱤᱱᱤᱥ ᱫᱚ ᱟᱫᱚᱜᱼᱟ᱾ ᱵᱟᱠᱷᱟᱡ ᱫᱚ᱾ ᱜᱟᱹᱭ ᱞᱟᱝ ᱠᱤᱨᱤᱧᱮᱭᱟ᱾ ᱦᱮᱸ᱾ ᱟᱨ ᱠᱷᱟᱡ ᱵᱟᱨᱭᱟ ᱰᱟᱝᱨᱟ ᱞᱟᱝ ᱠᱤᱨᱤᱧ ᱠᱤᱱᱟ, ᱥᱤᱭᱳᱜ ᱫᱤᱱ ᱦᱚᱸ ᱥᱮᱴᱮᱨᱚᱜ ᱠᱟᱱᱟ᱾ ᱵᱟᱠᱷᱟᱡ ᱫᱚ᱾ ᱟᱨ ᱢᱤᱫᱴᱟᱝ ᱜᱟᱹᱭ ᱞᱟᱝ ᱠᱤᱨᱤᱧᱮᱭᱟ, ᱟᱨ ᱵᱟᱨᱭᱟ ᱰᱟᱝᱨᱟ ᱞᱟᱝ ᱠᱤᱨᱤᱧ ᱠᱤᱱᱟ᱾ ᱜᱟᱹᱭ ᱫᱚᱭ ᱥᱟᱸᱜᱮᱜᱼᱟ ᱱᱟᱦᱟᱜ, ᱦᱮᱸ᱾ ᱟᱨ ᱰᱟᱝᱨᱟ ᱫᱚ ᱥᱤᱭᱮ ᱠᱤᱱᱟᱹᱧ᱾ ᱦᱮᱸ, ᱦᱮᱸ᱾ ᱴᱷᱤᱠ ᱜᱮᱭᱟ, 6000 ᱢᱟ ᱢᱮᱱᱟᱜ ᱜᱮᱭᱟ᱾ ᱵᱟᱠᱷᱟᱡ ᱫᱚ᱾ ᱴᱷᱤᱠ ᱜᱮᱭᱟ, ᱟᱨ ᱚᱱᱮ 3000 ᱞᱟᱦᱟᱨᱤᱧ ᱟᱹᱜᱩ ᱟᱠᱟᱫ, ᱦᱮᱸ᱾ ᱚᱸᱰᱮ ᱞᱟᱝ ᱫᱚᱦᱚ ᱟᱠᱟᱫ, 9000 ᱢᱟ ᱦᱩᱭᱩᱜ ᱠᱟᱱᱟ, ᱠᱤᱨᱤᱧ ᱠᱟᱜᱼᱟ ᱞᱟᱝ, ᱦᱮᱸ? ᱦᱮᱸ᱾ ᱴᱷᱤᱠ ᱜᱮᱭᱟ᱾ ᱱᱚᱣᱟ ᱠᱷᱚᱡ ᱜᱮ ᱵᱟᱲᱦᱟᱜ᱾ ᱵᱟᱲᱦᱟᱜᱼᱟ᱾ ᱦᱮᱸ᱾ ᱦᱮᱸ, ᱢᱟ ᱱᱚᱣᱟ ᱠᱚ ᱟᱫᱮᱨ ᱠᱟᱜ ᱢᱮ ᱫᱚ᱾ ᱦᱮᱸ, ᱢᱟ ᱟᱫᱮᱨ ᱠᱟᱜ ᱠᱟᱹᱱᱟᱹᱧ᱾ ᱢᱟ ᱚᱱᱮ ᱫᱟᱜ ᱧᱩᱭ ᱢᱮ, ᱦᱮᱸ᱾ ᱟᱹᱨᱩᱵᱚᱜ ᱢᱮ ᱡᱟᱸᱜᱟ ᱠᱚ᱾ ᱴᱷᱤᱠ ᱜᱮᱭᱟ᱾ ᱵᱟᱠᱷᱟᱡ ᱫᱚ᱾ ᱦᱮᱸ, ᱱᱚᱜᱼᱚᱭ ᱩᱱᱟᱹᱜ ᱢᱚᱡᱽ ᱤᱧ ᱯᱚᱭᱥᱟ ᱟᱹᱜᱩ ᱠᱮᱫ ᱛᱮ ᱱᱩᱠᱤᱱ ᱰᱟᱝᱨᱟ, ᱟᱨ ᱱᱩᱠᱩ ᱛᱤᱱᱟᱹᱜ ᱠᱚ ᱥᱟᱸᱜᱮᱭᱮᱱ ᱛᱟᱞᱟᱝᱟ᱾ ᱟᱢ ᱠᱟᱹᱢᱤᱢ ᱪᱟᱞᱟᱣᱮᱱ ᱛᱮ᱾ ᱛᱚᱵᱮ? ᱱᱚᱣᱟ ᱞᱟᱝ ᱠᱤᱨᱤᱧ ᱫᱚᱦᱚ ᱠᱟᱫᱟ᱾ ᱚᱱᱟ 9000 ᱯᱚᱭᱥᱟ, ᱠᱤᱨᱤᱧ ᱠᱮᱫ ᱠᱚᱣᱟ᱾ ᱚᱱᱟ 9000 ᱯᱚᱭᱥᱟ ᱯᱚᱭᱥᱟ ᱞᱟᱝ ᱫᱚᱦᱚ ᱞᱮᱠᱷᱟᱱ ᱟᱫ ᱠᱚᱜᱼᱟ, ᱚᱠᱟ ᱥᱮᱫ ᱪᱚ ᱪᱟᱵᱟ ᱠᱚᱜᱼᱟ᱾ ᱚᱠᱟ ᱥᱮᱫ ᱪᱚ ᱚᱴᱟᱝ ᱠᱚᱜᱼᱟ᱾ ᱚᱱᱟ 9000 ᱯᱚᱭᱥᱟ ᱛᱮᱜᱮ ᱛᱤᱱᱟᱹᱜ ᱠᱚ ᱥᱟᱸᱜᱮᱭᱮᱱ ᱛᱟᱞᱟᱝᱟ ᱰᱟᱝᱨᱟ᱾ ᱟᱨ ᱱᱩᱭ ᱵᱩᱲᱦᱤ ᱜᱟᱹᱭ, ᱱᱩᱭ ᱱᱩᱭ ᱞᱟᱦᱟ ᱨᱮᱞᱤᱧ ᱠᱤᱨᱤᱧ ᱞᱮᱫᱮᱭᱟ, ᱱᱩᱭ᱾ ᱱᱩᱭ ᱵᱩᱲᱦᱤ ᱱᱟᱭ, ᱡᱟᱦᱟᱸ ᱛᱤᱱᱟᱹᱜ ᱵᱩᱲᱦᱤ ᱮᱱᱦᱚᱸ ᱵᱟᱞᱮ ᱟᱹᱠᱷᱨᱤᱧᱮᱭᱟ ᱱᱩᱭ ᱫᱚ᱾ ᱪᱮᱫᱟᱜ ᱱᱩᱭ ᱠᱷᱚᱱ ᱩᱱᱟᱹᱜ ᱠᱚ ᱥᱟᱸᱜᱮ ᱠᱟᱱᱟ, ᱧᱮᱞ ᱢᱮ, ᱩᱱᱟᱹᱜ ᱠᱚ ᱥᱟᱸᱜᱮᱭᱮᱱᱟ᱾ ᱮᱠᱮᱱ ᱱᱩᱭᱟᱜ ᱵᱚᱝᱥ ᱨᱮᱱ ᱠᱟᱱᱟ ᱠᱚ ᱡᱚᱛᱚ᱾ ᱦᱮᱸᱥᱮ? ᱵᱟᱠᱷᱟᱡ ᱫᱚ ᱱᱩᱭ ᱫᱚ ᱵᱟᱞᱟᱝ ᱟᱹᱠᱷᱨᱤᱧᱮᱭᱟ᱾ ᱵᱟᱞᱟᱝ ᱟᱹᱠᱷᱨᱤᱧᱟ᱾ ᱦᱮᱸ᱾ ᱪᱮ ᱵᱩᱲᱦᱤᱭᱟᱱ ᱥᱤᱠ ᱛᱮᱢ ᱟᱹᱠᱷᱨᱤᱧᱮᱭᱟ ᱥᱮ ᱪᱮᱫ? ᱵᱟᱝ᱾ ᱵᱟᱝ᱾ ᱱᱩᱭ ᱠᱷᱚᱡ ᱛᱤᱱᱟᱹᱜ ᱠᱚ ᱥᱟᱸᱜᱮ ᱟᱠᱟᱱ ᱛᱟᱞᱟᱝᱟ, ᱵᱟᱞᱟᱝ ᱟᱹᱠᱷᱨᱤᱧᱟ᱾ ᱦᱮᱸ᱾ ᱛᱤᱱᱟᱹᱜ ᱰᱷᱮᱨ ᱠᱚ ᱥᱟᱸᱜᱮᱭᱮᱱᱟ᱾ ᱦᱮᱸ᱾ ᱟᱸᱡᱚᱢ ᱫᱟᱢ? ᱱᱩᱱᱟᱹᱜ ᱫᱚ ᱪᱤᱠᱟ ᱠᱚᱣᱟ ᱞᱟᱝ? ᱤᱭᱟᱹ, ᱛᱷᱚᱲᱟ ᱞᱟᱝ ᱟᱹᱠᱷᱨᱤᱧ ᱤᱫᱤ ᱠᱚᱣᱟ ᱟᱨ ᱠᱟᱲᱟ ᱞᱟᱝ ᱠᱤᱨᱤᱧ ᱠᱚᱣᱟ᱾ ᱡᱩᱛᱩᱜᱼᱟ ᱥᱮ ᱵᱟᱝ? ᱠᱟᱲᱟ? ᱦᱮᱸ᱾ ᱦᱮᱸ, ᱡᱩᱛ ᱠᱚᱜ ᱜᱮᱭᱟ᱾ ᱱᱩᱠᱤᱱ ᱞᱟᱝ ᱟᱹᱠᱷᱨᱤᱧ ᱠᱤᱱᱟ, ᱱᱩᱠᱤᱱ ᱞᱟᱹᱴᱩ ᱠᱤᱱ ᱫᱟᱢᱚᱜ ᱜᱮᱭᱟ ᱠᱤᱱ, 30,000 ᱫᱚ ᱵᱟᱹᱠᱤᱱ ᱫᱟᱢᱚᱜᱼᱟ? 30,000 ᱠᱤᱱ ᱫᱟᱢᱚᱜ ᱜᱮᱭᱟ᱾ ᱟᱨ 30,000 ᱠᱤᱱ ᱫᱟᱢ ᱞᱮᱱᱠᱷᱟᱱ ᱩᱱᱠᱩ ᱠᱟᱰᱟ ᱞᱟᱝ ᱠᱤᱨᱤᱧ ᱠᱚᱣᱟ᱾ ᱦᱮᱸ᱾ ᱠᱤᱨᱤᱧ ᱠᱚᱣᱟ ᱞᱟᱝ᱾ ᱟᱨ ᱱᱩᱠᱩ ᱜᱟᱹᱭ ᱰᱟᱝᱨᱟ ᱡᱚᱛᱚ ᱞᱟᱝ ᱤᱭᱟᱹ ᱠᱚᱣᱟ᱾ ᱟᱨ ᱧᱮᱞ ᱢᱮ, ᱯᱟᱹᱦᱤᱞ ᱦᱩᱲᱩ ᱵᱟᱝ ᱦᱩᱭᱩᱜ ᱠᱟᱱ ᱛᱟᱵᱚᱱ ᱛᱟᱦᱮᱱᱟ, ᱱᱤᱛᱚᱜ ᱱᱩᱠᱩ ᱠᱚ ᱤᱡ ᱫᱟ, ᱜᱩᱨᱤᱡ ᱦᱩᱭᱩᱜ ᱠᱟᱱᱟ, ᱟᱨ ᱠᱷᱟᱫᱽ ᱵᱚᱱ ᱞᱟᱜᱟᱣ ᱫᱟ ᱠᱷᱮᱛ ᱨᱮ, ᱛᱤᱱᱟᱹᱜ ᱦᱩᱲᱩ ᱦᱩᱭᱩᱜ ᱠᱟᱱᱟ᱾ ᱵᱟᱠᱷᱟᱡ ᱫᱚ᱾ ᱦᱮᱸ᱾ ᱴᱷᱤᱠ᱾ ᱢᱟᱥᱮ, 9,000᱾ ᱳᱭ, ᱦᱟᱯᱮ, ᱠᱚᱴᱷᱤᱱ ᱵᱟᱢ ᱧᱮᱞ ᱴᱷᱤᱠᱤᱧ ᱠᱟᱱ ᱮᱱᱛᱮ᱾ ᱟᱢ ᱨᱮᱱ ᱢᱟᱹᱞᱤᱠ, ᱟᱨᱮ, ᱟᱨᱮ, ᱦᱟᱯᱮ, ᱦᱟᱯᱮ, ᱦᱟᱯᱮ᱾ ᱟᱢ ᱨᱮᱱ ᱢᱟᱹᱞᱤᱠ ᱠᱟᱹᱱᱟᱹᱧ ᱟᱨ ᱤᱧᱮᱢ ᱨᱚᱜᱚᱧᱟ? ᱦᱟᱯᱮ ᱥᱮ᱾ ᱟᱹᱰᱤ ᱠᱷᱟᱨᱟᱯ ᱜᱮᱭᱟ᱾ ᱟᱢ ᱨᱮᱱ ᱢᱟᱹᱞᱤᱠ ᱠᱟᱹᱱᱟᱹᱧ, ᱚᱠᱟ ᱞᱮᱠᱟ ᱟᱢ ᱜᱮ ᱡᱟᱹᱥᱛᱤᱢ ᱮᱢ ᱵᱟᱲᱟ ᱟᱠᱚ ᱠᱟᱱᱟ, ᱟᱢ ᱫᱚ ᱯᱟᱥᱮᱡ ᱵᱟᱭ ᱨᱚᱜ ᱢᱮᱭᱟ᱾ ᱟᱢ ᱫᱚ ᱵᱟᱭ ᱧᱮᱞ ᱴᱷᱤᱠ ᱠᱟᱜ ᱢᱮᱭᱟ᱾ ᱤᱧ ᱫᱚ ᱠᱟᱹᱢᱤᱧ ᱪᱟᱞᱟᱜ ᱠᱟᱱᱟ ᱛᱚ, ᱚᱱᱟᱛᱮ ᱵᱟᱭ ᱧᱮᱞ ᱴᱷᱤᱠᱤᱧ ᱠᱟᱱᱟ᱾ ᱦᱟᱯᱮ᱾ ᱟᱞᱚᱢ ᱚᱱᱠᱟᱭᱮᱭᱟ᱾ ᱟᱢ ᱨᱮᱱ ᱢᱟᱹᱞᱤᱠ ᱫᱚ ᱧᱮᱞ ᱦᱤᱲᱤᱧ ᱟᱠᱟᱫ ᱢᱮᱭᱟᱭ᱾ ᱦᱮᱸ᱾ ᱟᱢ ᱫᱚ ᱟᱞᱚᱢ ᱥᱩᱨᱩᱜᱼᱟ᱾ ᱦᱮᱸ? ᱟᱞᱚᱢ ᱥᱩᱨᱩᱜᱼᱟ ᱥᱮ᱾ ᱦᱮᱸ? ᱦᱟᱯᱮ᱾ ᱦᱮᱸ, ᱦᱮᱸ, ᱮᱢᱟᱢ ᱠᱟᱹᱱᱟᱹᱧ, ᱮᱢᱟᱢ ᱠᱟᱹᱱᱟᱹᱧ, ᱮᱢᱟᱢ ᱠᱟᱹᱱᱟᱹᱧ, ᱮᱢᱟᱢ ᱠᱟᱹᱱᱟᱹᱧ᱾ ᱟᱹᱰᱤ ᱠᱷᱟᱨᱟᱯ᱾ ᱨᱚᱜ ᱢᱮᱭᱟ ᱟᱢ ᱫᱚ᱾ ᱟᱪᱪᱷᱟ, ᱴᱷᱤᱠ ᱜᱮᱭᱟ᱾ ᱫᱮᱞᱟ, ᱤᱭᱟᱹ, ᱟᱹᱜᱩ ᱠᱚ ᱦᱩᱭᱩᱜᱼᱟ, ᱟᱹᱰᱤ ᱨᱟᱸᱜᱟᱜ ᱠᱟᱱᱟ᱾ ᱮᱱᱟᱝ ᱥᱮᱛᱟᱜ ᱠᱷᱚᱱ ᱵᱟᱞᱟᱝ ᱮᱢ ᱠᱟᱜ ᱠᱚᱣᱟ ᱛᱷᱚ᱾ ᱡᱚᱢ ᱦᱚᱸ ᱵᱟᱢ ᱮᱢᱟᱭ ᱠᱟᱱᱟ, ᱟᱨᱮᱢ ᱪᱟᱞᱟᱜ ᱠᱟᱱᱟ, ᱵᱟᱭ ᱨᱚᱜ ᱢᱮᱭᱟ? ᱨᱚᱜ ᱜᱮ᱾ ᱦᱮᱸ? ᱟᱨ ᱤᱱᱟᱹ ᱢᱟ ᱧᱮᱞ ᱦᱚᱸ ᱵᱟᱭ ᱧᱮᱞ ᱴᱷᱤᱠ ᱱᱩᱭ ᱫᱚ ᱨᱚᱜ ᱠᱟᱱᱟᱭ᱾ ᱟᱹᱠᱷᱨᱤᱧ ᱠᱤᱱᱟ ᱞᱟᱝ ᱱᱩᱠᱤᱱ᱾ ᱚ, ᱨᱚᱲ ᱠᱮᱫᱟ ᱞᱟᱝ ᱛᱷᱚᱨ, ᱟᱹᱠᱷᱨᱤᱧ ᱠᱤᱱᱟ ᱞᱟᱝ᱾ ᱚᱱᱟᱛᱮ ᱨᱟᱸᱜᱟᱣᱱᱟ᱾ ᱪᱮᱫ ᱵᱟᱠᱷᱟᱡ? ᱜᱟᱹᱭ ᱰᱟᱝᱨᱟ ᱦᱚᱸ ᱦᱚᱲᱟᱜ ᱨᱚᱲ ᱠᱚ ᱵᱩᱡᱷᱟᱹᱣᱟ᱾ ᱪᱮᱫ ᱵᱟᱭ ᱟᱸᱡᱚᱢ ᱫᱟ ᱛᱚᱵᱮ? ᱟᱸᱡᱚᱢ᱾ ᱦᱮᱸ? ᱚᱱᱟ ᱛᱮᱢᱟ ᱤᱫᱨᱤᱜ ᱠᱟᱱᱟ᱾ ᱟᱨ ᱱᱚᱰᱮ ᱨᱚᱲ ᱮᱫᱟ? ᱩᱱᱟᱹᱜ ᱫᱤᱱ ᱠᱷᱚᱱ ᱵᱟᱭ ᱨᱚᱜᱮᱧ ᱠᱟᱱ ᱛᱟᱦᱮᱱᱟ᱾ ᱦᱳᱭ᱾ ᱱᱤᱛᱚᱜ ᱧᱮᱞᱮ ᱢᱮ, ᱤᱫᱨᱤᱱᱟᱭ, ᱟᱹᱠᱷᱨᱤᱧ ᱠᱤᱱᱟ ᱞᱟᱝ᱾ ᱚᱱᱟᱧ ᱨᱚᱲ ᱠᱮᱫᱟ, ᱪᱮᱫ ᱞᱮᱠᱟ ᱨᱟᱸᱜᱟᱜ ᱠᱟᱱᱟ? ᱟᱪᱪᱷᱟ, ᱧᱮᱞᱮᱭᱟᱢ? ᱧᱮᱞᱮᱭᱟᱢ? ᱢᱟ ᱧᱮᱞᱮ ᱢᱮ, ᱢᱟ ᱧᱮᱞᱮ ᱢᱮ, ᱨᱟᱸᱜᱟᱜ ᱠᱟᱱᱟ᱾ ᱮᱠᱟᱞᱛᱮ ᱟᱢ ᱫᱚ ᱦᱟᱸᱜ ᱨᱚᱜ ᱢᱮᱭᱟ ᱱᱟᱦᱟᱜ ᱵᱟᱝ? ᱦᱮᱸ ᱥᱮ, ᱚᱱᱟ ᱜᱮᱛᱚ᱾ ᱟᱪᱪᱷᱟ, ᱴᱷᱤᱠ ᱜᱮᱭᱟ, ᱫᱮᱞᱟ ᱡᱚᱢᱟᱜ ᱞᱟᱝ ᱟᱹᱜᱩ ᱠᱚᱣᱟ, ᱫᱮᱞᱟ᱾ ᱫᱮᱞᱟ, ᱟᱹᱜᱩ ᱟᱠᱚ ᱢᱮ, ᱫᱮᱞᱟ᱾ ᱫᱮᱞᱟ ᱞᱟᱝ ᱤᱫᱤᱭᱟᱠᱚᱣᱟ᱾ ᱫᱮᱞᱟ, ᱮᱢᱟ ᱠᱚᱣᱟ ᱞᱟᱝ᱾ ᱮᱢᱟ ᱠᱚᱣᱟ ᱞᱟᱝ, ᱵᱩᱥᱩᱵ᱾ ᱩᱱᱤ ᱨᱚᱨᱚᱜ ᱠᱟᱱᱟ, ᱤᱧ ᱫᱚᱧ ᱵᱚᱛᱚᱨᱚᱜ ᱠᱟᱹᱱᱟᱹᱧ, ᱱᱩᱠᱩᱧ ᱮᱢ ᱞᱟᱦᱟ ᱠᱚ ᱞᱟᱹᱜᱤᱫ᱾ ᱜᱟᱹᱭ ᱰᱟᱝᱨᱟᱢ ᱟᱹᱥᱩᱞ ᱠᱟᱭᱟ, ᱥᱚᱢᱚᱭ ᱨᱮ ᱡᱚᱢᱟᱜ ᱵᱟᱢ ᱫᱤᱥᱟᱹᱭ ᱜᱮᱭᱟ, ᱵᱟᱭ ᱨᱚᱜ ᱢᱮᱭᱟ ᱤᱫᱤ ᱠᱟᱛᱮ? ᱢᱟ ᱡᱚᱢ᱾ ᱡᱚᱢ ᱢᱮ᱾ ᱫᱚ ᱤᱧ ᱮᱢᱟᱭᱟ᱾ ᱦᱮᱸ, ᱟᱢ ᱮᱢᱟᱭ ᱢᱮ, ᱤᱧ ᱠᱷᱟᱹᱞᱤ ᱨᱚᱜ ᱤᱧ ᱠᱟᱱᱟ᱾ ᱟᱢ ᱢᱟ ᱨᱚᱜ ᱮᱢ᱾ ᱦᱮᱸᱫᱟ ᱵᱩᱲᱦᱤ ᱠᱚ, ᱟᱹᱰᱤ ᱛᱮᱫ ᱵᱩᱲᱦᱤ ᱠᱟᱱ ᱛᱟᱹᱞᱤᱧᱟ᱾ ᱦᱮᱸ, ᱢᱟ, ᱡᱚᱢ ᱢᱮ, ᱢᱟ᱾ ᱢᱟ᱾ ᱫᱩᱦᱟᱹᱣ ᱢᱮ, ᱢᱟ, ᱫᱩᱦᱟᱹᱣ᱾ ᱫᱩᱦᱟᱹᱣ᱾ ᱫᱩᱦᱟᱹᱣ, ᱫᱩᱦᱟᱹᱣ ᱦᱚᱪᱚᱣᱟᱜ ᱠᱟᱱᱟᱭ᱾ ᱛᱤᱱᱟᱹᱜ ᱢᱚᱡᱽ ᱮ ᱫᱩᱦᱟᱹᱣ ᱦᱚᱪᱚᱣᱟᱜ ᱠᱟᱱᱟ, ᱱᱚᱜᱼᱚᱭ᱾ ᱢᱟ, ᱧᱮᱞ ᱯᱮ᱾ ᱩᱱᱟᱹᱜ ᱦᱚᱯᱚᱱ ᱠᱚ ᱞᱟᱹᱴᱩᱭᱮᱱ ᱛᱟᱭᱟ, ᱮᱱᱦᱚᱸᱭ ᱫᱩᱦᱟᱹᱣ ᱦᱚᱪᱚᱣᱟᱹᱧ ᱠᱟᱱ ᱜᱮᱭᱟ᱾ ᱢᱟ, ᱧᱮᱞ ᱯᱮ᱾ ᱴᱷᱤᱠ, ᱢᱟ, ᱡᱚᱢ ᱢᱮ, ᱡᱚᱢ ᱢᱮ᱾ ᱱᱚᱜᱼᱚ ᱱᱚᱝᱠᱟ ᱜᱟᱹᱭᱮᱢ ᱦᱮᱣᱟ ᱞᱮᱠᱷᱟᱡ ᱫᱩᱦᱟᱹᱣ ᱦᱚᱪᱚᱜᱼᱟ ᱠᱚ᱾ ᱟᱪᱪᱷᱟ, ᱩᱱᱠᱤᱱ ᱚᱱᱠᱟ᱾ ᱤᱧ ᱮᱢᱟᱜ ᱠᱤᱱᱟ, ᱩᱱᱠᱤᱱ ᱨᱚᱨᱚᱜ ᱠᱤᱱ ᱫᱚ᱾ ᱱᱮᱥ ᱫᱚ ᱱᱚᱣᱟ ᱟᱹᱲ ᱟᱹᱰᱤ ᱛᱮᱫ ᱫᱟᱢ ᱜᱮᱭᱟ, ᱰᱷᱮᱨ ᱫᱚ ᱵᱟᱞᱟᱝ ᱮᱢᱟ ᱠᱚᱣᱟ, ᱚᱠᱟᱨᱮᱢ ᱧᱟᱢᱟ ᱛᱟᱭᱚᱢ ᱛᱮ? ᱱᱚᱣᱟ ᱫᱚ ᱥᱟᱨᱮᱡ ᱮᱱᱟ᱾ ᱟᱹᱰᱤ ᱰᱷᱮᱨᱮ ᱛᱚᱣᱟ ᱠᱮᱫᱟ ᱱᱩᱭ ᱜᱟᱹᱭ᱾ ᱱᱚᱜᱼᱚᱭ ᱛᱤᱱᱟᱹᱜ ᱮ ᱛᱚᱣᱟ ᱠᱮᱫᱟ᱾ ᱧᱮᱞ ᱢᱮ, ᱜᱟᱹᱭ ᱞᱤᱧ ᱠᱤᱨᱤᱧ ᱠᱮᱫᱮ ᱛᱮ, ᱟᱨ ᱱᱚᱜᱼᱚᱭ ᱛᱤᱱᱟᱹᱜ ᱠᱚ ᱦᱚᱯᱚᱱ ᱰᱷᱮᱨ ᱮᱱᱟ᱾ ᱟᱨ ᱱᱚᱜᱼᱚᱭ ᱵᱩᱲᱦᱤ ᱪᱟᱵᱟᱭᱮᱱᱟ ᱮᱱᱛᱮᱫ ᱱᱩᱭ ᱜᱟᱹᱭ ᱦᱚᱸ, ᱟᱨ ᱟᱭᱢᱟ ᱠᱚ ᱰᱷᱮᱨ ᱮᱱᱟ, ᱟᱭᱢᱟ ᱠᱚ ᱥᱟᱸᱜᱮᱭᱮᱱᱟ᱾ ᱟᱨ ᱱᱚᱜᱼᱚᱭ ᱛᱚᱣᱟ ᱡᱚᱢ ᱦᱚᱸ ᱦᱩᱭᱩᱜ ᱠᱟᱱ ᱛᱟᱹᱞᱤᱧᱟ᱾ ᱱᱚᱜᱼᱚ ᱱᱩᱱᱟᱹᱜ ᱮ ᱛᱚᱣᱟ ᱠᱮᱫᱟ᱾ ᱠᱚ ᱛᱟᱹᱞᱤᱧᱟ ᱟᱭᱢᱟ ᱠᱟᱫᱟ᱾ ᱵᱩᱥᱩᱵ ᱮᱢ ᱮᱢ ᱛᱮᱢ ᱛᱷᱟᱠᱟ ᱪᱟᱵᱟᱜᱼᱟ᱾ ᱛᱤᱱᱟᱹᱜ ᱟᱪᱪᱷᱟᱢ ᱮᱢᱟᱭᱟ, ᱢᱤᱫ ᱦᱚᱲ ᱛᱮᱫᱚᱢ ᱞᱟᱸᱜᱟ ᱪᱟᱵᱟᱜᱼᱟ᱾ ᱠᱷᱩᱱᱴᱤ ᱠᱚ ᱵᱟᱹᱞᱤᱧ ᱵᱤᱫ ᱫᱟᱲᱮᱭᱟᱜ ᱠᱟᱱᱛᱮ ᱱᱚᱜᱼᱚ ᱱᱚᱣᱟ ᱢᱟᱫ ᱫᱟᱨᱮ ᱠᱚᱨᱮ ᱞᱤᱧ ᱛᱚᱞ ᱵᱟᱲᱟ ᱠᱚ ᱠᱟᱱᱟ᱾ ᱩᱱᱟᱹᱜ ᱠᱟᱰᱟ ᱫᱚ ᱮᱱᱛᱮ ᱛᱤᱱᱟᱹᱜ ᱮᱢ ᱵᱤᱫ ᱞᱮᱠᱷᱟᱡ ᱵᱟᱝ ᱮᱢ ᱵᱤᱫ ᱟᱠᱚ᱾ ᱚᱱᱟ ᱪᱚ ᱵᱟᱹᱱᱩᱜ ᱪᱚ ᱦᱟᱸᱜ᱾ ᱮᱠᱫᱚᱢ ᱟᱭᱢᱟ ᱩᱛᱟᱹᱨ ᱤᱧ ᱧᱮᱞᱮᱫ ᱠᱚᱣᱟ, ᱜᱚᱣᱟᱨ ᱞᱮᱠᱟ ᱮᱠᱫᱚᱢ ᱜᱟᱹᱭ ᱦᱟᱛᱟᱣ ᱯᱮᱨᱮᱡ ᱠᱮᱫ ᱠᱚᱫᱚ᱾ ᱪᱮᱫ ᱨᱮ ᱠᱟᱹᱢᱤ ᱠᱟᱱᱟ? ᱥᱮ ᱧᱤᱫᱟᱹ ᱧᱤᱫᱟᱹ ᱠᱩᱢᱵᱽᱲᱩ ᱪᱟᱞᱟᱜ ᱠᱟᱱᱟ? ᱢᱤᱫ ᱜᱟᱹᱭ ᱫᱚ ᱮᱱᱛᱮ ᱠᱚ ᱰᱷᱮᱨ ᱮᱱ ᱛᱟᱭ ᱫᱚ᱾ ᱱᱩᱭ ᱠᱟᱱ ᱜᱮᱭᱟᱭ, ᱱᱩᱭ ᱠᱟᱱ ᱜᱮᱭᱟᱭ, ᱦᱳᱭ ᱛᱚ᱾ ᱱᱩᱭ ᱨᱮᱱ ᱦᱚᱯᱚᱱ ᱠᱟᱱ ᱜᱮᱭᱟᱭ᱾ ᱟᱪᱪᱷᱟ, ᱴᱷᱤᱠ ᱜᱮᱭᱟ, ᱪᱟᱞᱟᱣ ᱠᱟᱛᱮ ᱧᱟᱯᱟᱢ ᱞᱟᱭ ᱜᱮ᱾ ᱚ, ᱚᱠᱚᱭᱟ ᱰᱷᱮᱱᱟ ᱠᱚᱲᱟ? ᱦᱮᱸ᱾ ᱚ, ᱫᱮᱞᱟ, ᱡᱤᱨᱟᱹᱜ ᱢᱮ᱾ ᱡᱤᱨᱟᱹᱣ ᱫᱚ ᱵᱟᱝ ᱫᱚ ᱥᱚᱢᱚᱭ ᱢᱮᱱᱟᱜᱼᱟ, ᱠᱟᱭᱟᱜ ᱵᱚᱞᱮ᱾ ᱱᱟᱣᱟ ᱜᱮ ᱜᱟᱹᱰᱭᱟᱹ ᱞᱟᱭ ᱫᱟᱠᱚ᱾ ᱚ, ᱜᱟᱹᱰᱭᱟᱹ, ᱢᱟ, ᱢᱟ, ᱡᱤᱨᱟᱹᱜ ᱢᱮ᱾ ᱟᱫᱚ ᱱᱟᱣᱟ ᱜᱟᱹᱰᱭᱟᱹ ᱠᱚ ᱞᱟᱭ ᱫᱟ, ᱟᱫᱚ ᱞᱟ ᱠᱮᱭᱟ ᱞᱟᱝ ᱵᱚᱞᱮ᱾ ᱚ, ᱜᱟᱹᱰᱭᱟᱹ ᱞᱟ? ᱦᱮᱸ᱾ ᱪᱮᱫ ᱤᱧ ᱞᱟᱹᱭ ᱟᱢᱟ ᱭᱟ ᱰᱷᱮᱱᱟ ᱠᱚᱲᱟ, ᱱᱩᱱᱟᱹᱜ ᱢᱩᱥᱠᱤᱞ ᱨᱤᱧ ᱯᱟᱲᱟᱣ ᱠᱟᱱᱟ᱾ ᱦᱮᱸ᱾ ᱩᱱᱤ ᱤᱭᱟᱹ ᱴᱷᱩᱲᱠᱟᱹ ᱟᱡ ᱵᱟᱵᱟ, ᱦᱮᱸ᱾ ᱞᱟᱦᱟᱛᱮ ᱵᱟᱦᱟᱨ ᱵᱟᱵᱚᱱ ᱪᱟᱞᱟᱣ ᱵᱟᱲᱟᱜ ᱠᱟᱱ ᱛᱟᱦᱮᱱᱟ ᱠᱟᱹᱢᱤ, ᱦᱮᱸ᱾ ᱩᱱᱤ ᱦᱚᱸᱭ ᱨᱤᱭᱟᱹᱣ ᱵᱟᱲᱟ ᱠᱤᱫᱤᱧᱟ᱾ ᱦᱮᱸ᱾ ᱢᱮᱱᱫᱟ, "ᱫᱮᱞᱟ ᱢᱩᱱᱰᱨᱤ ᱟᱡ ᱵᱟᱢ ᱪᱟᱞᱟᱜ ᱠᱷᱟᱡ᱾" ᱟᱫᱚ ᱪᱮᱫ ᱤᱧ ᱞᱟᱹᱭ ᱟᱢᱟ ᱰᱷᱮᱱᱟ ᱠᱚᱲᱟ, ᱯᱟᱥᱮᱡ ᱮᱢ ᱧᱮᱞ ᱠᱟᱜ ᱠᱚᱜᱮᱭᱟ, ᱩᱱᱠᱩ ᱜᱟᱹᱭ ᱢᱮᱱᱟᱜ ᱠᱚᱛᱤᱧᱟ, ᱜᱟᱹᱭ ᱰᱟᱝᱨᱟ ᱢᱮᱱᱟᱜ ᱠᱚᱣᱟ, ᱟᱨ ᱤᱭᱟᱹ ᱱᱮᱛᱟᱨ ᱢᱟ ᱠᱟᱲᱟ ᱦᱚᱸᱞᱤᱧ ᱠᱤᱨᱤᱧ ᱠᱮᱫ ᱠᱚᱣᱟ ᱛᱷᱚᱨ᱾ ᱟᱫᱚ ᱤᱧ ᱡᱩᱫᱤᱧ ᱪᱟᱞᱟᱜ ᱠᱷᱟᱡ ᱢᱩᱱᱰᱨᱤ ᱟᱡ ᱜᱚᱜᱚ ᱟᱡ ᱢᱚᱛᱚ ᱛᱮ ᱪᱤᱠᱟ ᱠᱚᱣᱟ? ᱦᱮᱸ, ᱚᱱᱟ ᱢᱟ ᱦᱮᱸ ᱜᱮ᱾ ᱟᱨ ᱜᱤᱫᱽᱨᱟᱹ ᱦᱚᱸ ᱥᱠᱩᱞ ᱨᱮᱠᱚ ᱛᱟᱦᱮᱱ ᱠᱟᱱᱟ᱾ ᱟᱫᱚ ᱦᱤᱡᱩᱜ ᱜᱷᱟᱹᱲᱤᱡ ᱧᱮᱞᱮᱫ ᱠᱚᱣᱟ, ᱱᱤᱨᱜᱷᱟᱹᱛᱮ ᱛᱚᱞ ᱠᱟᱜ ᱠᱚ ᱜᱚᱣᱟᱨ ᱞᱮᱠᱟ ᱵᱚᱞᱮ᱾ ᱟᱨ ᱱᱮᱛᱟᱨ ᱫᱚ ᱩᱱᱠᱩ ᱵᱟᱠᱚ ᱟᱹᱥᱩᱞ ᱵᱟᱲᱟ ᱠᱚᱣᱟ ᱜᱟᱹᱭ? ᱦᱮᱸ, ᱦᱮᱸ᱾ ᱛᱚᱣᱟ ᱠᱚ ᱟᱹᱠᱷᱨᱤᱧ᱾ ᱦᱮᱸ, ᱦᱮᱸ᱾ ᱟᱫᱚ ᱤᱧ ᱫᱚ ᱚᱱᱮ ᱚᱱᱠᱟ ᱩᱱᱤ ᱦᱚᱸᱭ ᱮᱦᱚᱵ ᱠᱮᱫᱟ ᱥᱮ ᱪᱮᱫ ᱵᱚᱞᱮ᱾ ᱪᱮᱫ? ᱢᱤᱫᱴᱮᱡ ᱧᱮᱞ ᱞᱮᱫᱮᱭᱟ ᱚᱱᱛᱮ᱾ ᱪᱮᱫ? ᱦᱮᱸ, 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 ᱦᱮᱸ᱾ ᱪᱮᱫ ᱭᱟ ᱰᱷᱮᱱᱟ ᱠᱚᱲᱟᱧ ᱞᱟᱹᱭᱟᱢᱟ? ᱩᱱᱤ ᱨᱮᱱ ᱦᱚᱯᱚᱱ ᱠᱟᱱ ᱜᱮᱭᱟ ᱥᱮ? ᱩᱱᱤ ᱨᱮᱱ ᱜᱮ᱾ ᱠᱟᱹᱢᱤᱧ ᱪᱟᱞᱟᱣ ᱞᱮᱱᱟ, 6000 ᱯᱚᱭᱥᱟᱧ ᱟᱹᱜᱩ ᱠᱮᱫᱟ᱾ ᱟᱨ ᱞᱟᱦᱟᱨᱮ 3000ᱤᱧ ᱫᱚᱦᱚ ᱟᱠᱟᱫ ᱛᱟᱦᱮᱱᱟ, 9000᱾ 9000᱾ ᱦᱮᱸ, ᱩᱱᱤ ᱢᱤᱫᱴᱟᱝ ᱵᱩᱲᱦᱤ ᱜᱟᱹᱭ ᱢᱮᱱᱟᱭ ᱛᱤᱧ, ᱦᱮᱸ᱾ ᱩᱱᱤᱧ ᱠᱤᱨᱤᱧ ᱠᱮᱫᱮᱭᱟ ᱟᱨ ᱵᱟᱨᱭᱟ ᱵᱟᱪᱷᱣᱟᱧ ᱠᱤᱨᱤᱧ ᱠᱮᱫ ᱠᱤᱱᱟ, ᱰᱟᱝᱨᱟ᱾ ᱯᱮᱭᱟᱧ ᱠᱤᱨᱤᱧ ᱞᱮᱫ ᱠᱚᱣᱟ᱾ ᱩᱱᱠᱤᱱ ᱰᱟᱝᱨᱟ ᱠᱤᱱ ᱞᱟᱹᱴᱩᱭᱮᱱᱟ, ᱟᱹᱠᱷᱨᱤᱧ ᱠᱮᱫ ᱠᱤᱱᱟ᱾ ᱟᱨᱦᱚᱸ ᱩᱱᱤ ᱜᱟᱹᱭ ᱟᱭᱢᱟᱭ ᱦᱚᱯᱚᱱ ᱥᱟᱸᱜᱮ ᱠᱮᱫ ᱠᱚᱣᱟ᱾ ᱟᱨᱦᱚᱸ ᱥᱩᱨ ᱫᱤᱱ ᱪᱚ ᱵᱟᱨᱭᱟ ᱰᱟᱝᱨᱟᱧ ᱟᱹᱠᱷᱨᱤᱧ ᱠᱮᱫ ᱠᱤᱱ 30,000 ᱛᱮ᱾ ᱚ᱾ 30,000 ᱛᱮ᱾ ᱟᱨ ᱠᱟᱰᱟ ᱦᱚᱸ ᱮᱱᱛᱮ ᱟᱭᱢᱟ ᱠᱚ ᱦᱩᱭᱱᱟ᱾ ᱟᱫᱚ ᱪᱮᱫ ᱮᱢ ᱢᱮᱱᱟ, ᱩᱱᱠᱤᱱ ᱰᱟᱝᱨᱟ ᱟᱹᱠᱷᱨᱤᱧ ᱠᱟᱛᱮ ᱟᱨᱦᱚᱸ ᱠᱟᱰᱟ ᱠᱚᱦᱚᱸᱧ ᱠᱤᱨᱤᱧ ᱠᱮᱫ ᱠᱚᱣᱟ᱾ ᱟᱫᱚ ᱡᱩᱫᱤ ᱵᱟᱦᱟᱨ ᱠᱟᱹᱢᱤᱧ ᱪᱟᱞᱟᱜ ᱠᱷᱟᱡ, ᱱᱩᱭ ᱟᱡ ᱢᱚᱛᱚ ᱵᱟᱭ ᱥᱟᱢᱵᱲᱟᱣ ᱠᱚᱣᱟ᱾ ᱦᱮᱸ᱾ ᱟᱫᱚ ᱵᱟᱹᱧ ᱥᱮᱱ ᱫᱟᱲᱮᱭᱟᱜᱼᱟ᱾ ᱪᱮᱫ ᱤᱧ ᱞᱟᱹᱭ ᱟᱢᱟ ᱰᱷᱮᱱᱟ ᱠᱚᱲᱟ, ᱵᱩᱜᱤᱛᱮ ᱯᱚᱭᱥᱟ ᱦᱩᱭᱩᱜ ᱠᱟᱱ᱾ ᱦᱩᱭᱩᱜ ᱜᱮᱭᱟ, ᱦᱩᱭ ᱫᱚ᱾ ᱟᱨ ᱩᱱᱤ ᱵᱩᱲᱦᱤ ᱜᱟᱹᱭᱮᱢ ᱧᱮᱞ ᱠᱟᱫᱮ ᱛᱟᱹᱞᱤᱧ ᱜᱮᱭᱟ? ᱦᱮᱸ, ᱦᱮᱸ᱾ ᱟᱞᱮ ᱢᱩᱱᱰᱨᱤ ᱟᱡ ᱜᱚᱜᱚ ᱫᱩᱦᱟᱹᱣ ᱤᱫᱤ ᱠᱟᱱᱟ᱾ ᱛᱚᱣᱟ? ᱛᱚᱣᱟ᱾ ᱚ, ᱦᱮᱸ᱾ ᱛᱚᱣᱟ ᱦᱚᱸ ᱡᱚᱢ ᱦᱩᱭᱩᱜ ᱠᱟᱱᱟ᱾ ᱟᱨ ᱤᱭᱟᱹ, ᱟᱹᱠᱷᱨᱤᱧ ᱦᱚᱸᱞᱤᱧ ᱟᱹᱠᱷᱨᱤᱧ ᱮᱫᱟ ᱚᱠᱟ ᱫᱚ, ᱟᱨ ᱡᱚᱢ ᱦᱚᱸᱞᱤᱧ ᱡᱚᱢ ᱮᱫᱟ ᱮᱱᱛᱮ᱾ ᱟᱨ ᱰᱟᱝᱨᱟ ᱦᱚᱸ ᱮᱠᱟᱞ ᱛᱮ ᱯᱟᱭᱥᱟ ᱮᱠᱟᱞ ᱵᱮᱝᱠ ᱞᱮᱠᱟ᱾ ᱦᱮᱸ᱾ ᱡᱟᱦᱟᱱᱟᱜ ᱵᱮᱝᱠ ᱨᱮ ᱯᱟᱭᱥᱟᱢ ᱫᱚᱦᱚᱭᱟ ᱛᱷᱚᱨ᱾ ᱥᱮ ᱟᱫᱚ ᱩᱱᱤ ᱵᱩᱲᱦᱤ ᱜᱟᱹᱭ ᱫᱚ ᱥᱮ ᱢᱟ ᱛᱮᱜᱮ ᱫᱩᱣᱟᱹ ᱫᱩᱣᱟᱹ ᱛᱮᱵᱮᱱ ᱨᱚᱦᱚᱲ ᱠᱮᱫᱮᱭᱟ᱾ ᱦᱮᱸ, ᱮᱱᱛᱮ ᱟᱨ ᱩᱢᱮᱨ ᱦᱚᱸ ᱦᱩᱭᱮᱱ ᱛᱮ ᱟᱨ ᱨᱚᱦᱚᱲ ᱦᱚᱸᱭ ᱨᱚᱦᱚᱲ ᱮᱱᱟ᱾ ᱟᱨ ᱵᱩᱜᱤ ᱛᱮ ᱯᱟᱭᱥᱟ ᱦᱩᱭᱩᱜ ᱠᱟᱱᱟ᱾ ᱦᱮᱸ, ᱦᱮᱸ᱾ ᱵᱚᱪᱷᱚᱨ ᱯᱤᱪᱷᱟᱹ ᱰᱟᱝᱨᱟ ᱞᱤᱧ ᱟᱹᱠᱷᱨᱤᱧᱮᱫ ᱠᱚᱣᱟ᱾ ᱟᱨ ᱵᱟᱪᱷᱣᱟ ᱠᱚ? ᱦᱮᱸ, ᱵᱟᱪᱷᱣᱟ ᱠᱚᱞᱤᱧ ᱟᱹᱠᱷᱨᱤᱧᱮᱫ ᱠᱚᱣᱟᱞᱤᱧ᱾ ᱟᱫᱚ ᱯᱟᱭᱥᱟ ᱦᱩᱭᱩᱜ ᱠᱟᱱᱟ ᱢᱤᱫ ᱵᱚᱪᱷᱚᱨ ᱨᱮ ᱵᱚᱞᱮ, ᱠᱚᱢ ᱥᱮ ᱠᱚᱢ ᱵᱚᱞᱮ 80-90 ᱦᱟᱡᱟᱨ ᱨᱮᱱ ᱫᱚᱞᱤᱧ ᱟᱹᱠᱷᱨᱤᱧᱮᱫ ᱠᱚᱣᱟᱞᱤᱧ᱾ ᱩᱱᱟᱹᱜ ᱠᱚ ᱦᱩᱭᱩᱜ ᱠᱟᱱᱟ? ᱦᱮᱸ, ᱩᱱᱟᱹᱜ ᱠᱚ ᱦᱩᱭᱩᱜ ᱠᱟᱱᱟ᱾ ᱟᱨ ᱪᱟᱥᱟ ᱵᱟᱥᱟ ᱦᱚᱸ ᱵᱩᱜᱤᱛᱮ ᱦᱩᱭᱩᱜ ᱠᱟᱱ, ᱜᱩᱨᱤᱡ ᱦᱩᱭᱩᱜ ᱠᱟᱱᱟ ᱛᱚ, ᱚᱱᱟ ᱜᱩᱨᱤᱡ ᱚᱱᱟ ᱤᱭᱟᱹ ᱨᱮᱞᱤᱧ ᱞᱟᱜᱟᱣ ᱫᱟ᱾ ᱠᱷᱮᱛ ᱨᱮ? ᱠᱷᱮᱛ ᱨᱮ ᱰᱤᱮᱯᱤ ᱠᱚᱦᱚᱸ ᱵᱟᱹᱞᱤᱧ ᱞᱟᱜᱟᱣᱟ᱾ ᱦᱮᱸ᱾ ᱚᱱᱟ ᱛᱮᱜᱮ ᱠᱟᱡᱟᱠ ᱦᱩᱭᱩᱜ ᱠᱟᱱ᱾ ᱦᱮᱸᱫᱮ ᱜᱮ ᱡᱟᱹᱱᱤᱡ ᱦᱳᱲᱳ ᱦᱩᱭᱩᱜᱼᱟ᱾ ᱛᱚᱵᱮ ᱪᱮᱫ, ᱱᱚᱣᱟ ᱦᱚᱸ ᱢᱤᱫᱴᱟᱝ ᱪᱮᱠ ᱞᱮᱠᱟᱱᱟᱜ ᱠᱟᱱᱟ᱾ ᱵᱟᱨᱭᱟ ᱰᱟᱝᱨᱟᱢ ᱟᱹᱠᱷᱨᱤᱧ ᱞᱮᱠᱤᱱ ᱠᱷᱟᱱ ᱟᱢ ᱫᱚ ᱢᱤᱫ ᱫᱚᱢ ᱨᱮ ᱟᱢ ᱫᱚ 40,000 ᱴᱟᱠᱟ ᱟᱢ ᱫᱚ ᱚᱱᱟ ᱤᱭᱟᱹᱢ ᱚᱨ ᱛᱩᱫ ᱮᱫ ᱠᱟᱱᱟ, ᱟᱭᱴᱤᱮᱢ᱾ ᱦᱮᱸ, ᱦᱮᱸ᱾ ᱱᱩᱠᱩ ᱜᱟᱹᱭ ᱰᱟᱝᱨᱟ ᱦᱚᱸ ᱟᱭᱴᱤᱮᱢ ᱠᱟᱱᱟ ᱠᱚ᱾ ᱵᱚᱴᱟᱢ ᱦᱚᱸ ᱵᱟᱝ ᱚᱛᱟ ᱦᱩᱭᱩᱜ ᱛᱟᱢᱟ᱾ ᱚᱛᱟ, ᱚᱱᱟ ᱵᱟᱴᱚᱱ ᱦᱚᱸ ᱚᱛᱟ ᱵᱟᱝ ᱦᱩᱭᱩᱜᱼᱟ᱾ ᱦᱮᱸ, ᱦᱮᱸ᱾ ᱟᱵᱚ ᱠᱚᱢᱟ ᱮᱱᱛᱮ ᱚᱱᱟ ᱠᱚᱢᱟ ᱵᱟᱵᱚᱱ ᱵᱟᱲᱟᱭ᱾ ᱦᱮᱸ᱾ ᱚᱠᱟ ᱴᱷᱮᱡ ᱠᱚ ᱚᱛᱟᱭᱟ, ᱵᱟᱠᱚ ᱚᱛᱟᱭᱟ᱾ ᱟᱭᱴᱤᱮᱢ ᱮᱢ ᱤᱫᱤ ᱞᱮᱠᱷᱟᱡ ᱠᱮᱥ ᱪᱟᱵᱟ ᱠᱚᱜᱼᱟ, ᱪᱮᱫ ᱪᱟᱵᱟ ᱠᱚᱜᱼᱟ, ᱦᱟᱱᱟ ᱤᱭᱟᱹ ᱞᱤᱝᱠ ᱵᱟᱝ ᱦᱤᱡᱩᱜᱼᱟ, ᱞᱤᱝᱠ ᱵᱟᱝ ᱦᱩᱭᱩᱜᱼᱟ, ᱪᱮᱫ ᱵᱟᱝ ᱦᱩᱭᱩᱜᱼᱟ᱾ ᱟᱨ ᱜᱟᱹᱭ ᱰᱟᱝᱨᱟ ᱠᱚ ᱛᱟᱦᱮᱱ ᱠᱷᱟᱡ ᱡᱚᱛᱚ ᱠᱟᱹᱢᱤᱭᱟ᱾ ᱦᱮᱸ᱾ ᱢᱤᱫ ᱫᱚᱢ ᱨᱮ ᱟᱢ ᱫᱚ ᱮᱠᱟᱞ 40,000, 50,000 ᱴᱟᱠᱟᱢ ᱟᱛᱟ᱾ ᱦᱮᱸ᱾ ᱱᱚᱣᱟ ᱦᱚᱸ ᱢᱤᱫᱴᱟᱝ ᱵᱮᱝᱠ ᱞᱮᱠᱟ᱾ ᱱᱚᱣᱟ ᱫᱚᱠᱚ ᱢᱮᱛᱟᱜ ᱠᱟᱱᱟ, ᱭᱟ ᱰᱷᱮᱱᱟ ᱠᱚᱲᱟ, ᱜᱚᱲᱟ ᱜᱩᱫᱽᱲᱤ ᱵᱮᱝᱠ᱾ ᱚ᱾ ᱜᱟᱹᱭ ᱰᱟᱝᱨᱟ, ᱢᱤᱦᱩ ᱢᱮᱨᱚᱢ ᱮᱢ ᱟᱹᱥᱩᱞ ᱞᱮᱠᱚ ᱠᱷᱟᱡ, ᱱᱚᱣᱟ ᱠᱚ ᱢᱮᱛᱟᱜ ᱠᱟᱱᱟ ᱜᱚᱲᱟ ᱜᱩᱫᱽᱲᱤ ᱵᱮᱝᱠ᱾ ᱪᱮᱫ ᱭᱟ ᱰᱷᱮᱱᱟ ᱠᱚᱲᱟᱧ ᱞᱟᱹᱭ ᱟᱢᱟ? ᱤᱧ ᱦᱚᱸ ᱦᱟᱥᱟᱧ ᱠᱟᱹᱢᱤᱭᱟ, ᱟᱫᱚ ᱤᱧ ᱦᱚᱸ, ᱱᱚᱜᱼᱚᱭ᱾ ᱤᱧ ᱦᱚᱸ ᱟᱵᱮᱱ ᱞᱮᱠᱟᱧ᱾ ᱟᱸᱡᱚᱢ ᱫᱟ, ᱵᱟᱹᱱᱩᱜ ᱠᱚᱣᱟ ᱦᱟᱸᱜ, ᱚᱠᱚᱭ ᱦᱚᱸ ᱦᱟᱸᱜ᱾ ᱞᱟᱹᱭᱟᱢ ᱠᱟᱹᱱᱟᱹᱧ, ᱟᱹᱰᱤ ᱫᱤᱱ ᱠᱷᱟᱹᱞᱤ ᱠᱟᱹᱢᱤ ᱥᱮᱫ ᱨᱤᱧ ᱛᱟᱦᱮᱱ ᱠᱟᱱ ᱛᱟᱦᱮᱱᱟ᱾ ᱦᱮᱸ, ᱦᱮᱸ᱾ ᱡᱩᱨᱤ ᱯᱟᱹᱨᱤ ᱢᱤᱫ ᱛᱮᱜᱮ ᱵᱟᱢ ᱛᱟᱦᱮᱱ᱾ ᱦᱮᱸ, ᱟᱯᱟᱱ ᱟᱹᱯᱤᱱ᱾ ᱟᱯᱟᱱ ᱟᱹᱯᱤᱱ᱾ ᱤᱧ ᱢᱟ ᱜᱩᱡᱽᱨᱟᱴ, ᱦᱮᱸ᱾ ᱟᱨ ᱱᱩᱭ ᱢᱟ ᱚᱲᱟᱜ ᱨᱮ᱾ ᱚᱲᱟᱜ ᱨᱮ᱾ ᱟᱨ ᱱᱮᱛᱟᱨ ᱢᱤᱫ ᱛᱮᱜᱮ ᱞᱤᱧ ᱛᱟᱦᱮᱱ ᱠᱟᱱᱟ, ᱟᱢ ᱦᱤᱞᱤ ᱛᱟᱹᱞᱤᱧ᱾ ᱦᱮᱸ᱾ ᱢᱤᱫ ᱛᱮᱜᱮ᱾ ᱦᱮᱸ, ᱚᱲᱟᱜ ᱨᱮᱜᱮ, ᱚᱲᱟᱜ ᱨᱮ ᱠᱟᱹᱢᱤ ᱫᱚ᱾ ᱚᱲᱟᱜ ᱨᱮᱜᱮ ᱢᱤᱫ ᱛᱮᱜᱮ ᱞᱤᱧ ᱛᱟᱦᱮᱱ ᱠᱟᱱᱟ᱾ ᱟᱨ ᱦᱟᱲᱟᱢ ᱵᱩᱲᱦᱤ ᱡᱩᱨᱤ ᱯᱟᱹᱨᱤ ᱫᱩᱞᱟᱹᱲ ᱦᱚᱸ ᱛᱤᱱᱟᱹᱜ ᱢᱚᱡᱽ᱾ ᱦᱮᱸ, ᱟᱨ ᱟᱹᱥᱩᱞ ᱦᱚᱸ᱾ ᱟᱨ ᱢᱤᱫ ᱛᱮᱢ ᱛᱟᱦᱮᱱ ᱠᱷᱟᱡ ᱡᱷᱚᱜᱽᱲᱟ ᱛᱟᱯᱟᱢ ᱦᱚᱸ ᱵᱟᱝ ᱦᱩᱭᱩᱜᱼᱟ᱾ ᱦᱮᱸ, ᱟᱨ ᱤᱭᱟᱹ, ᱟᱨ ᱟᱯᱟᱱ ᱟᱹᱯᱤᱱᱮᱢ ᱛᱟᱦᱮᱱ ᱠᱷᱟᱡ ᱦᱟᱱᱟ ᱤᱸᱫᱤᱡ ᱱᱚᱣᱟ ᱤᱸᱫᱤᱡ, ᱥᱮ ᱵᱟᱝ? ᱦᱮᱸ᱾ ᱟᱨ ᱢᱤᱫ ᱛᱮᱢ ᱛᱟᱦᱮᱱ ᱠᱷᱟᱡ ᱪᱮᱫ ᱤᱸᱫᱤᱡ? ᱤᱧ ᱜᱟᱹᱭ ᱢᱚᱡᱽ ᱛᱮᱞᱤᱧ ᱡᱚᱛᱚᱱᱮᱫ ᱠᱚᱣᱟ ᱛᱚ᱾ ᱵᱟᱱᱟ ᱦᱚᱲ ᱛᱮ, ᱦᱮᱸ? ᱜᱩᱯᱤ ᱦᱚᱸ ᱡᱟᱹᱱᱤᱡ ᱵᱟᱱᱟ ᱦᱚᱲ ᱛᱮᱜᱮ᱾ ᱵᱟᱠᱷᱟᱡ ᱫᱚ ᱵᱩᱜᱤ ᱛᱮ ᱯᱚᱭᱥᱟ᱾ ᱟᱨ ᱜᱤᱫᱽᱨᱟᱹ ᱦᱚᱸᱞᱤᱧ ᱯᱟᱲᱦᱟᱣ ᱦᱚᱪᱚᱭᱮᱫ ᱠᱚᱣᱟ᱾ ᱦᱮᱸ? ᱢᱤᱫᱴᱮᱡ ᱰᱟᱝᱨᱟᱧ ᱟᱹᱠᱷᱨᱤᱧ ᱞᱮᱠᱷᱟᱡ, ᱵᱟᱨᱭᱟ ᱰᱟᱝᱨᱟᱧ ᱟᱹᱠᱷᱨᱤᱧ ᱞᱮᱠᱤᱱ ᱠᱷᱟᱡ, ᱢᱤᱫ ᱵᱚᱪᱷᱚᱨ ᱨᱮᱭᱟᱜ ᱜᱤᱫᱽᱨᱟᱹᱣᱟᱜ ᱥᱠᱩᱞ ᱯᱷᱤᱥ ᱠᱚ ᱟᱨ ᱠᱤᱛᱟᱹᱵ ᱠᱚ ᱥᱟᱱᱟᱢ ᱦᱩᱭ ᱩᱛᱟᱹᱨᱚᱜ ᱠᱟᱱᱟ᱾ ᱦᱳᱭ ᱩᱛᱟᱹᱨᱚᱜ ᱠᱟᱱᱟ᱾ ᱛᱚᱵᱮ ᱛᱤᱱᱟᱹᱜ ᱢᱚᱡᱽ ᱜᱤᱫᱽᱨᱟᱹ ᱠᱚ ᱯᱟᱲᱦᱟᱜ ᱠᱟᱱ ᱛᱤᱧᱟ᱾ ᱛᱟᱦᱞᱮ ᱵᱩᱥᱩᱵ ᱮᱢᱟ ᱠᱚ ᱠᱟᱱᱟ? ᱦᱮᱸ, ᱱᱩᱠᱩ ᱜᱟᱹᱭ ᱰᱟᱝᱨᱟᱧ ᱮᱢᱟ ᱠᱚ ᱠᱟᱱᱟ ᱵᱩᱥᱩᱵ᱾ ᱵᱟᱢ ᱮᱢᱟ ᱠᱚ ᱠᱷᱟᱡ, ᱱᱩᱠᱩ ᱦᱚᱸ ᱵᱟᱢ ᱧᱮᱞ ᱠᱚ ᱠᱷᱟᱡ ᱮᱱᱛᱮ᱾ ᱦᱮᱸ, ᱵᱟᱠᱷᱟᱡ ᱫᱚ᱾ ᱦᱮᱸ᱾ ᱱᱩᱠᱩ ᱩᱱᱟᱹᱜ ᱠᱚ ᱥᱟᱸᱜᱮ ᱠᱟᱱ ᱛᱟᱢ ᱵᱟᱝ? ᱵᱟᱠᱷᱟᱡ ᱫᱚ ᱟᱭᱢᱟ ᱰᱷᱮᱨ, ᱚᱱᱟᱛᱮ ᱚᱠᱟ ᱥᱮᱫ ᱦᱚᱸ ᱵᱟᱹᱧ ᱥᱮᱱ ᱫᱟᱲᱮᱭᱟᱜ ᱠᱟᱱᱟ᱾ ᱦᱮᱸ, ᱦᱮᱸ᱾ ᱵᱟᱹᱞᱤᱧ ᱥᱮᱱ ᱫᱟᱲᱮᱭᱟᱜ ᱠᱟᱱᱟ, ᱵᱟᱱᱟ ᱦᱚᱲ᱾ ᱦᱮᱸ, ᱪᱤᱠᱟ ᱪᱟᱞᱟᱜᱼᱟᱭ? ᱚᱠᱟ ᱨᱮ ᱵᱟᱹᱜᱤᱭᱟ ᱱᱩᱠᱩ ᱦᱚᱸ? ᱦᱮᱸ᱾ ᱚᱠᱚᱭ ᱧᱮᱞ ᱠᱚᱣᱟ? ᱦᱮᱸ, ᱦᱮᱸ᱾ ᱟᱯᱮ ᱫᱚ ᱵᱮᱴᱟ ᱵᱟᱵᱟ ᱫᱚ ᱠᱟᱹᱢᱤ ᱥᱮᱱ ᱠᱟᱱᱟ ᱥᱮ ᱚᱠᱟ ᱥᱮᱫ ᱪᱟᱞᱟᱣ ᱠᱟᱱᱟᱭ? ᱠᱟᱹᱢᱤ ᱪᱟᱞᱟᱣ ᱟᱠᱟᱱ ᱩᱱᱤ ᱢᱟ, ᱦᱟᱱᱮ ᱢᱤᱫ ᱵᱚᱪᱷᱚᱨ ᱫᱤᱱᱮ ᱦᱩᱭᱩᱜ ᱠᱟᱱᱟ, ᱟᱪᱪᱷᱟ, ᱩᱱᱟᱹᱜ ᱫᱤᱱ ᱨᱮ ᱵᱟᱹᱜᱤ ᱠᱟᱣᱟᱫ ᱢᱮᱭᱟ᱾ ᱢᱤᱫ ᱵᱚᱪᱷᱚᱨ ᱫᱤᱱ? ᱦᱮᱸ? ᱮ ᱢᱟ ᱥᱮ᱾ ᱠᱟᱹᱢᱤ ᱥᱮᱱ ᱟᱠᱟᱱ ᱩᱱᱤ ᱢᱟ᱾ ᱳ ᱦᱟᱭ ᱨᱮ, ᱢᱟᱥᱮ᱾ ᱡᱩᱨᱤ ᱯᱟᱹᱨᱤ ᱦᱚᱸ ᱟᱯᱟᱱ ᱟᱹᱯᱤᱱ ᱟᱯᱟᱱ ᱟᱹᱯᱤᱱ ᱛᱟᱦᱮᱱ ᱢᱮ, ᱦᱮᱸ? ᱦᱮᱸ᱾ ᱟᱵᱮᱱ ᱫᱚ ᱱᱚᱜᱼᱚᱭ ᱛᱤᱱᱟᱹᱜ ᱢᱚᱡᱽ ᱵᱟᱝ? ᱦᱮᱸ, ᱵᱚᱞᱮ ᱩᱱᱤ ᱢᱟ ᱚᱲᱟᱜ ᱨᱮᱜᱮ ᱢᱮᱱᱟᱜ ᱞᱤᱧ, ᱵᱟᱱᱟ ᱦᱚᱲ ᱚᱲᱟᱜ ᱨᱮᱜᱮ ᱢᱮᱱᱟᱜ ᱞᱤᱧ᱾ ᱦᱮᱸ᱾ ᱪᱮᱫ ᱵᱷᱟᱞᱟ, ᱪᱮᱠᱟ ᱪᱟᱞᱟᱜᱼᱟᱭ? ᱱᱩᱠᱩ ᱱᱩᱱᱟᱹᱜ ᱢᱮᱱᱟᱜ ᱠᱚ ᱢᱮᱱᱟᱜ ᱠᱚᱣᱟ, ᱦᱮᱸ? ᱦᱮᱸ, ᱜᱟᱹᱭ ᱰᱟᱝᱨᱟ? ᱦᱮᱸ, ᱦᱮᱸ᱾ ᱤᱧ ᱫᱚ ᱢᱟ ᱵᱟᱹᱧ ᱧᱮᱞ ᱥᱟᱢᱵᱲᱟᱣ ᱠᱚᱣᱟ᱾ ᱦᱮᱸ? ᱤᱧ ᱢᱚᱛᱚ ᱫᱚ ᱮᱱᱛᱮ ᱩᱱᱟᱹᱜ ᱜᱟᱹᱭ ᱰᱟᱝᱨᱟ ᱫᱚ ᱟᱪᱪᱷᱟ᱾ ᱦᱮᱸ? ᱱᱩᱠᱩ ᱦᱚᱸᱛᱚ ᱧᱮᱞ ᱫᱚ ᱫᱚᱨᱠᱟᱨ ᱜᱮ᱾ ᱠᱷᱟᱡ ᱫᱚ ᱢᱤᱫ ᱦᱚᱲ ᱛᱮᱫᱚ ᱦᱟᱱᱛᱮᱢ ᱡᱚᱜᱟ, ᱥᱮᱢ ᱫᱟᱠᱟ ᱩᱛᱩᱭᱟ, ᱥᱮ ᱱᱩᱠᱩᱢ ᱧᱮᱞ ᱠᱚᱣᱟ᱾ ᱟᱫᱚ ᱚᱱᱟ ᱤᱭᱟᱹᱛᱮ ᱢᱮᱱᱟᱭ ᱜᱮᱭᱟ ᱟᱞᱮ ᱨᱮᱱ ᱫᱚ᱾ ᱟᱵᱮᱱ ᱫᱚ ᱢᱚᱡᱽ ᱜᱮ, ᱛᱤᱱᱟᱹᱜ ᱢᱚᱡᱽ ᱡᱩᱨᱤ ᱯᱟᱹᱨᱤ ᱢᱤᱫ ᱛᱮᱵᱮᱱ ᱛᱟᱦᱮᱱ ᱠᱟᱱᱟ, ᱫᱤᱥᱟᱹ ᱵᱟᱝ? ᱟᱨ ᱟᱹᱞᱤᱧ ᱫᱚ ᱚᱱᱮ ᱚᱱᱠᱟ ᱫᱚ ᱟᱯᱟᱱ ᱟᱹᱯᱤᱱ᱾ ᱦᱮᱸ ᱥᱮ? ᱩᱱᱠᱩ ᱯᱩᱱᱭᱟ ᱠᱟᱲᱟ ᱞᱟᱝ ᱟᱹᱠᱷᱨᱤᱧ ᱠᱮᱫ ᱠᱚ᱾ ᱦᱮᱸ᱾ 80,000 ᱴᱟᱠᱟ ᱦᱩᱭᱱᱟ᱾ ᱦᱮᱸ, ᱦᱮᱸ᱾ ᱟᱫᱚᱧ ᱢᱮᱱᱮᱫ ᱠᱟᱱᱟ, ᱜᱟᱹᱰᱤ ᱞᱟᱝ ᱩᱰᱩᱠᱟ᱾ ᱜᱟᱹᱰᱤ? ᱦᱮᱸ᱾ ᱦᱮᱸ, ᱴᱷᱤᱠᱮᱢ ᱢᱮᱱ ᱠᱮᱫᱟ᱾ ᱵᱟᱠᱷᱟᱡ ᱫᱚ ᱛᱤᱥ ᱟᱨ ᱠᱷᱟᱡ ᱤᱧ ᱫᱮᱡᱚᱜᱼᱟ? ᱵᱟᱠᱷᱟᱡ ᱫᱚ᱾ ᱫᱮᱡᱚᱜ ᱟᱞᱟᱝ ᱜᱟᱹᱰᱤ ᱨᱮ᱾ ᱱᱚᱜᱼᱚᱭ ᱧᱮᱞ ᱢᱮ, ᱟᱢᱮᱢ ᱠᱟᱹᱢᱤ ᱯᱚᱭᱥᱟ ᱟᱹᱜᱩ ᱠᱮᱫᱟ᱾ ᱦᱮᱸ᱾ ᱟᱨ ᱤᱧ ᱫᱚ ᱱᱚᱜᱼᱚ ᱱᱚᱝᱠᱟ ᱚᱲᱟᱜ ᱨᱮ ᱛᱟᱦᱮᱸ ᱛᱟᱦᱮᱸ ᱛᱮ ᱱᱚᱜᱼᱚᱭ ᱤᱭᱟᱹ ᱠᱚ ᱮᱱᱛᱮᱫ ᱠᱟᱰᱟ ᱠᱚᱞᱟᱝ ᱠᱤᱨᱤᱧ ᱠᱮᱫ ᱠᱚᱣᱟ, ᱜᱟᱹᱭ ᱰᱟᱝᱨᱟ ᱠᱚ᱾ ᱦᱮᱸ᱾ ᱦᱮᱸ ᱥᱮ ᱵᱟᱝ? ᱵᱟᱠᱷᱟᱡ ᱫᱚ᱾ ᱩᱱᱠᱩ ᱞᱟᱝ ᱟᱹᱠᱷᱨᱤᱧ ᱠᱮᱫ ᱠᱚᱛᱮ ᱱᱚᱜᱼᱚᱭ ᱯᱚᱭᱥᱟ ᱦᱩᱭᱱᱟ᱾ ᱛᱚᱵᱮ? ᱟᱨᱦᱚᱸ ᱱᱤᱛᱚᱜ ᱞᱟᱝ ᱢᱮᱱᱮᱫ ᱠᱟᱱᱟ ᱞᱟᱝ ᱜᱟᱹᱰᱤ ᱠᱤᱨᱤᱧ᱾ ᱛᱚᱵᱮ? ᱦᱮᱸ ᱥᱮ ᱵᱟᱝ? ᱵᱟᱠᱷᱟᱡ ᱫᱚ 80,000 ᱴᱟᱠᱟ ᱱᱤᱭᱟᱹ ᱥᱟᱞ ᱦᱩᱭᱮᱱ ᱛᱟᱞᱟᱝᱟ ᱩᱱᱠᱩ ᱠᱟᱰᱟ ᱛᱮ᱾ ᱡᱟᱦᱟᱱᱟᱜ ᱤᱭᱟᱹ ᱮᱠᱮᱱ ᱦᱩᱲᱩ ᱢᱚᱛᱚ ᱛᱮ 80,000 ᱴᱟᱠᱟ ᱦᱩᱭᱩᱜᱼᱟ? ᱵᱟᱦ᱾ ᱜᱚᱴᱟ ᱢᱩᱨᱟᱹᱭ ᱨᱮᱭᱟᱜ ᱦᱩᱲᱩᱢ ᱟᱹᱠᱷᱨᱤᱧ ᱪᱟᱵᱟᱭ ᱨᱮᱦᱚᱸ ᱵᱟᱝ ᱦᱩᱭᱩᱜᱼᱟ᱾ ᱵᱟᱝ ᱦᱩᱭᱩᱜᱼᱟ᱾ ᱛᱚᱵᱮ? ᱦᱩᱲᱩ ᱛᱮ ᱡᱟᱦᱟᱱᱟᱜ ᱩᱱᱟᱹᱜ ᱯᱚᱭᱥᱟ ᱦᱩᱭᱩᱜᱼᱟ? ᱵᱟᱝ ᱦᱩᱭᱩᱜᱼᱟ᱾ ᱵᱟᱝ ᱦᱩᱭᱩᱜᱼᱟ᱾ ᱦᱮᱸ, ᱢᱟᱥᱮ ᱛᱤᱱᱟᱹᱜ ᱦᱩᱭᱮᱱ ᱛᱟᱞᱟᱝᱟ? ᱦᱮᱸ᱾ ᱛᱚᱵᱮ ᱠᱟᱰᱟ ᱞᱟᱝ ᱟᱹᱠᱷᱨᱤᱧ ᱠᱮᱫ ᱠᱚᱣᱟ, ᱱᱤᱛᱚᱜ ᱜᱟᱹᱰᱤ ᱞᱟᱝ ᱠᱤᱨᱤᱧᱟ᱾ ᱦᱮᱸ᱾ ᱦᱮᱸ᱾ ᱦᱟᱸᱰᱮ ᱢᱚᱴᱨᱟ ᱠᱟᱛᱮᱧ ᱫᱚᱦᱚ ᱟᱠᱟᱫ᱾ ᱫᱮᱞᱟ, ᱫᱮᱞᱟ, ᱩᱱᱤ ᱤᱭᱟᱹ ᱴᱷᱩᱲᱠᱟᱹ ᱵᱟᱹᱧ ᱤᱫᱤ ᱛᱚᱨᱟᱭᱮᱭᱟ᱾ ᱦᱮᱸ᱾ ᱥᱳᱨᱩᱢ ᱞᱤᱧ ᱪᱟᱞᱟᱜᱼᱟ᱾ ᱫᱮᱞᱟ ᱛᱚᱵᱮ᱾ ᱫᱮᱞᱟ᱾